1988 ᱨᱮᱭᱟᱜ ᱛᱷᱚᱨᱵᱚᱱ ᱥᱟᱹᱨᱤ ᱨᱮᱱᱟᱜ ᱡᱟᱦᱟᱸ ᱫᱚ ᱥᱚᱲᱚᱠ ᱵᱷᱩᱢᱤ ᱛᱮᱠᱚ ᱪᱟᱞᱟᱣ ᱟᱠᱟᱱ ᱛᱟᱵᱚᱱᱟ ᱡᱚᱫᱩᱢᱚᱱᱤ ᱵᱮᱥᱨᱟ ᱥᱟᱶᱛᱮ ᱨᱩᱯᱪᱟᱸᱫᱽ ᱦᱟᱸᱥᱫᱟ, ᱱᱩᱠᱩ ᱚᱠᱟ ᱦᱩᱫᱤᱥ ᱠᱟᱛᱮ ᱠᱚ ᱩᱭᱦᱟᱹᱨ ᱛᱤᱭᱳᱜ ᱞᱮᱫᱟ ᱡᱮ ᱟᱵᱚ ᱢᱟᱛᱚ ᱥᱟᱱᱟᱢᱟᱜ ᱛᱮᱜᱮ ᱵᱚᱱ ᱯᱩᱨᱟᱹᱣ ᱟᱴᱟᱣ ᱟᱠᱟᱱᱟ, ᱢᱮᱱᱠᱷᱟᱱ ᱥᱟᱶᱦᱮᱫ ᱛᱮᱫᱚ ᱵᱚᱱ ᱛᱟᱭᱚᱢ ᱜᱚᱫ ᱟᱠᱟᱱᱟ᱾ ᱚᱱᱟ ᱩᱭᱦᱟᱹᱨ ᱫᱤᱥᱟᱹ ᱠᱟᱛᱮ ᱜᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱫᱚᱵᱚᱱ ᱛᱮᱭᱟᱨ ᱥᱟᱹᱨᱤ ᱞᱮᱫ ᱛᱟᱵᱚᱱᱟ᱾ ᱟᱨ ᱚᱱᱟ ᱨᱮᱱᱟᱜ ᱡᱚ ᱵᱤᱞᱤ ᱞᱮᱠᱟ ᱛᱮᱜᱮ ᱛᱮᱦᱮᱧ ᱱᱩᱱᱟᱹᱜ ᱜᱟᱱ ᱚᱱᱚᱞᱤᱭᱟᱹ ᱠᱚ ᱛᱮᱭᱟᱨ ᱥᱟᱹᱛ ᱟᱠᱟᱱ ᱛᱟᱵᱚᱱᱟ, ᱡᱟᱦᱟᱸ ᱫᱚ ᱨᱟᱹᱥᱠᱟᱹ ᱛᱮ ᱯᱚᱨᱚᱢ ᱫᱚ ᱪᱤᱲᱤᱨ ᱪᱤᱲᱤᱨ ᱜᱚᱫᱚᱜᱼᱟ᱾ ᱚᱱᱟᱛᱮ ᱢᱟᱡᱷᱮ ᱢᱟᱡᱷᱮ ᱤᱧ ᱩᱭᱦᱟᱹᱨ ᱵᱷᱟᱵᱽᱱᱟ ᱜᱮ ᱟᱵᱚᱱᱟᱜ ᱡᱟᱦᱟᱸ ᱛᱤᱱᱟᱹᱜ ᱜᱮ ᱥᱟᱶᱛᱟ ᱛᱟᱞᱟᱨᱮ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜᱼᱟ, ᱩᱱᱠᱩ ᱥᱚᱝᱜᱚᱴᱷᱚᱱ ᱠᱚ ᱟᱵᱚ ᱥᱟᱶᱛᱟ ᱛᱤᱱᱟᱹᱜ ᱠᱚ ᱫᱚᱦᱚ ᱫᱟᱲᱮ ᱠᱟᱣᱫᱮᱭᱟ ᱥᱮ ᱵᱟᱝ, ᱥᱟᱶᱛᱟ ᱛᱤᱱᱟᱹᱜ ᱠᱚ ᱦᱟᱨᱟ ᱵᱩᱨᱩ ᱫᱟᱲᱮᱭᱟᱜ ᱠᱟᱱᱟ ᱥᱮ ᱵᱟᱝ, ᱚᱱᱟ ᱫᱚ ᱟᱵᱚ ᱜᱮᱵᱚᱱ ᱥᱮ ᱚᱠᱛᱚ ᱜᱮ ᱚᱱᱟ ᱫᱚᱭ ᱵᱤᱪᱟᱹᱨᱟᱭ᱾ ᱢᱮᱱᱠᱷᱟᱱ ᱟᱵᱚ ᱥᱟᱱᱛᱟᱲᱤ ᱚᱱᱚᱞᱤᱭᱟᱹ ᱜᱟᱶᱛᱟ ᱫᱚ ᱛᱮᱦᱮᱧ 2003 ᱛᱟᱭᱚᱢ ᱡᱮ ᱦᱤᱞᱳᱜ ᱠᱷᱚᱱ ᱜᱮ ᱦᱚᱠ ᱜᱤᱫᱽᱨᱟᱹ ᱟᱵᱚᱱᱟᱜ ᱯᱟᱹᱨᱥᱤ ᱥᱮᱞᱮᱫ ᱥᱟᱹᱨᱤᱭᱮᱱᱟ, ᱤᱱᱟᱹ ᱛᱟᱭᱚᱢ ᱠᱷᱚᱱ ᱜᱮ ᱥᱮ ᱚᱱᱟ ᱛᱟᱭᱚᱢ ᱠᱷᱚᱱ ᱫᱚ ᱵᱟᱝ, ᱚᱱᱟ ᱞᱟᱦᱟ ᱠᱷᱚᱱ ᱜᱮ ᱱᱩᱠᱩᱣᱟᱜ ᱠᱟᱹᱢᱤ ᱫᱚ ᱞᱮᱛᱟᱲ ᱟᱠᱟ ᱜᱮ ᱢᱮᱱᱟᱜ ᱛᱟᱠᱚᱣᱟ᱾ ᱮᱵᱚᱝ ᱱᱚᱜᱼᱚᱭ ᱡᱟᱦᱟᱸ ᱵᱚᱱ ᱧᱮᱞ ᱠᱮᱫᱟ, ᱛᱮᱦᱮᱧ ᱥᱟᱦᱤᱛᱛᱚ ᱮᱠᱟᱰᱮᱢᱤ ᱥᱤᱨᱯᱟᱹ ᱡᱟᱦᱟᱸ ᱟᱵᱚᱨᱮᱱ ᱚᱱᱚᱞᱤᱭᱟᱹ ᱠᱚᱠᱚ ᱧᱟᱢ ᱮᱫᱟ, ᱡᱟᱦᱟᱸᱭ ᱠᱚ ᱟᱹᱰᱤ ᱱᱟᱯᱟᱭ ᱱᱟᱯᱟᱭ ᱠᱚ ᱚᱞᱮᱫ ᱛᱟᱵᱚᱱᱟ, ᱱᱩᱠᱩ ᱛᱮᱦᱮᱧ ᱢᱟᱨᱮ ᱠᱚ ᱚᱱᱚᱞᱤᱭᱟᱹ ᱠᱚ ᱢᱟᱛᱚ ᱢᱮᱱᱟᱜ ᱠᱚᱜᱮᱭᱟ, ᱩᱱᱠᱩ ᱡᱟᱦᱟᱸ ᱠᱚ ᱥᱤᱨᱡᱚᱱ ᱦᱚᱴᱚ ᱟᱠᱟᱫ ᱛᱟᱵᱚᱱᱟ, ᱩᱱᱠᱩᱣᱟᱜ ᱚᱱᱟ ᱥᱤᱨᱡᱚᱱ ᱨᱮᱱᱟᱜ ᱡᱟᱦᱟᱸ ᱵᱟᱦᱟ ᱠᱚ ᱫᱟᱨᱠᱟᱣ ᱦᱚᱴᱚ ᱟᱠᱟᱫᱟ, ᱚᱱᱟ ᱨᱮᱱᱟᱜ ᱥᱚ ᱥᱚᱸᱫᱷᱟᱲ ᱛᱮᱜᱮ ᱱᱟᱣᱟ ᱱᱟᱣᱟ ᱞᱚᱭᱟ ᱞᱚᱭᱟ ᱚᱱᱚᱞᱤᱭᱟᱹ ᱠᱚᱠᱚ ᱛᱮᱭᱟᱨᱚᱜ ᱠᱟᱱ ᱛᱟᱵᱚᱱᱟ᱾ ᱚᱧᱡᱚᱱ ᱠᱚᱨᱢᱚᱠᱟᱨ ᱜᱮ ᱢᱤᱫᱴᱟᱝ ᱫᱟᱹᱭᱠᱟᱹ ᱞᱮᱠᱟᱛᱮ, ᱡᱟᱦᱟᱸᱭ ᱫᱚ ᱥᱟᱱᱛᱟᱲᱤ ᱯᱟᱹᱨᱥᱤ ᱫᱩᱞᱟᱹᱲᱟᱭ, ᱥᱟᱱᱛᱟᱲᱤ ᱯᱟᱹᱨᱥᱤ ᱫᱩᱞᱟᱹᱲ ᱠᱷᱟᱹᱛᱤᱨ ᱜᱮ ᱛᱮᱦᱮᱧ ᱡᱩᱣᱟᱹᱱ ᱚᱱᱚᱞᱤᱭᱟᱹ ᱥᱤᱨᱯᱟᱹᱭ ᱧᱟᱢ ᱟᱠᱟᱫ ᱛᱟᱵᱚᱱᱟᱭ᱾ ᱱᱚᱜᱼᱚ ᱱᱚᱝᱠᱟᱱ ᱠᱚᱜᱮ ᱛᱮᱦᱮᱧ ᱵᱷᱟᱨᱚᱛ ᱫᱤᱥᱚᱢ ᱨᱮ ᱟᱵᱚᱨᱮᱱ ᱮᱴᱟᱜ ᱯᱟᱹᱨᱥᱤ ᱛᱮ ᱨᱚᱨᱚᱲᱟᱱ ᱦᱚᱲ ᱦᱚᱸ ᱟᱵᱚ ᱥᱟᱱᱛᱟᱲᱤ ᱯᱟᱹᱨᱥᱤ ᱠᱚ ᱫᱩᱞᱟᱹᱲᱟᱜ ᱠᱟᱱᱟ, ᱢᱮᱱᱠᱷᱟᱱ ᱟᱵᱚᱨᱮᱱ ᱢᱤᱫ ᱫᱚ ᱥᱟᱱᱛᱟᱲ ᱵᱚᱭᱦᱟ ᱜᱮ ᱥᱟᱱᱛᱟᱲᱤ ᱯᱟᱹᱨᱥᱤ ᱵᱟᱝᱠᱚ ᱠᱩᱥᱤᱭᱟᱜ ᱠᱟᱱᱟ᱾ ᱟᱵᱚᱭᱤᱡ ᱟᱠᱷᱲᱟ ᱪᱟᱪᱞᱟᱣᱤᱡ ᱥᱩᱵᱨᱚᱛ ᱵᱟᱥᱠᱮ ᱡᱟᱦᱟᱸ ᱵᱟᱭ ᱞᱟᱹᱭ ᱠᱮᱫᱟᱭ ᱡᱮ ᱥᱟᱱᱛᱟᱲᱤ ᱯᱟᱹᱨᱥᱤ ᱥᱮᱬᱟ ᱠᱟᱛᱮ ᱪᱮᱫ ᱦᱩᱭᱩᱜᱼᱟ, ᱤᱧ ᱦᱚᱸ ᱤᱭᱩᱴᱤᱭᱩᱵ ᱨᱮ ᱚᱱᱟ ᱨᱮᱱᱟᱜ ᱟᱵᱚᱭᱤᱡ ᱢᱤᱫᱴᱟᱝ ᱵᱷᱤᱰᱤᱭᱳ ᱟᱹᱜᱩ ᱡᱟᱹᱱᱤᱡ ᱚᱱᱟ ᱠᱟᱛᱷᱟᱭ ᱞᱟᱹᱭ ᱠᱟᱜ ᱛᱟᱭ, ᱪᱮᱫ ᱦᱩᱭᱩᱜᱼᱟ ᱥᱟᱱᱛᱟᱲᱤ ᱯᱟᱹᱨᱥᱤ? ᱟᱨᱮ ᱥᱟᱱᱛᱟᱲᱤ ᱯᱟᱹᱨᱥᱤ ᱟᱢᱟᱜ ᱜᱚ ᱯᱟᱹᱨᱥᱤ, ᱟᱢᱟᱜ ᱚᱱᱩᱨᱩᱢ ᱫᱚ ᱱᱚᱣᱟ ᱨᱮᱜᱮ ᱢᱮᱱᱟᱜ ᱛᱟᱢ ᱫᱚ, ᱟᱢᱟᱜ ᱨᱮᱦᱮᱫ ᱫᱚ ᱱᱚᱣᱟ ᱨᱮᱜᱮ ᱛᱟᱢ᱾ ᱚᱱᱟ ᱠᱷᱟᱹᱛᱤᱨ ᱟᱢᱟᱜ ᱱᱚᱣᱟ ᱡᱟᱱᱟᱢ ᱟᱲᱟᱝ ᱡᱩᱫᱤ ᱵᱟᱝ ᱛᱟᱦᱮᱱ ᱛᱟᱢᱟ, ᱛᱟᱦᱞᱮ ᱟᱢ ᱫᱚ ᱛᱮᱦᱮᱧ ᱟᱢ ᱫᱚ ᱤᱝᱨᱮᱡᱤ ᱯᱟᱹᱨᱥᱤᱢ ᱥᱮᱬᱟᱭᱟ, ᱜᱟᱯᱟ ᱦᱤᱱᱫᱤ ᱯᱟᱹᱨᱥᱤᱢ ᱥᱮᱬᱟᱭᱟ, ᱛᱟᱨ ᱢᱟᱱᱮ ᱟᱢ ᱫᱚ ᱵᱟᱨᱚ ᱜᱩᱱᱤ ᱪᱟᱵᱟᱜᱼᱟ᱾ ᱟᱢᱟᱜ ᱥᱮᱯᱟᱨᱮᱴ ᱟᱭᱰᱮᱱᱴᱤᱴᱤ ᱫᱚᱨᱠᱟᱨᱚᱜ ᱠᱟᱱᱟ᱾ ᱛᱮᱦᱮᱧ ᱟᱵᱚᱣᱟᱜ ᱱᱚᱣᱟ ᱟᱭᱰᱮᱱᱴᱤᱴᱤ ᱞᱟᱹᱜᱤᱫ ᱛᱮᱜᱮ ᱵᱷᱟᱨᱚᱛ ᱡᱟᱠᱟᱛ ᱨᱮᱱ ᱥᱟᱱᱛᱟᱲᱤ ᱚᱱᱚᱞᱤᱭᱟᱹ ᱜᱟᱶᱛᱟ ᱠᱚᱫᱚ ᱠᱚ ᱞᱟᱹᱲᱦᱟᱹᱭ ᱤᱫᱤᱭᱮᱫᱟ᱾ ᱛᱮᱦᱮᱧ ᱟᱵᱚ ᱵᱷᱟᱨᱚᱛ ᱫᱤᱥᱚᱢ ᱥᱩᱢᱩᱝ ᱫᱚ ᱵᱟᱝ, ᱮᱴᱟᱜ ᱮᱴᱟᱜ ᱫᱤᱥᱚᱢ ᱨᱮᱦᱚᱸ ᱛᱮᱦᱮᱧ ᱥᱟᱱᱛᱟᱲᱤ ᱯᱟᱹᱨᱥᱤ ᱤᱫᱤ ᱠᱟᱛᱮ ᱠᱷᱚᱸᱫᱽᱨᱚᱸᱫᱽ ᱪᱟᱞᱟᱜ ᱠᱟᱱᱟ᱾ ᱟᱨ ᱚᱱᱠᱟ ᱞᱮᱠᱟᱛᱮ ᱟᱵᱚᱣᱟᱜ ᱞᱟᱯᱷᱟᱝ ᱦᱩᱫᱟᱹ ᱨᱮ ᱡᱟᱦᱟᱸᱭ ᱠᱚ ᱥᱮᱴᱮᱨ ᱟᱠᱟᱱ ᱛᱟᱵᱚᱱᱟ ᱠᱚ, ᱢᱟᱱᱚᱛᱟᱱ ᱜᱚᱢᱠᱮ ᱠᱚ, ᱩᱱᱠᱩ ᱫᱚ ᱵᱟᱝ ᱠᱚ ᱵᱩᱡᱷᱟᱹᱣ ᱛᱤᱭᱳᱜ ᱫᱟᱲᱮᱭᱟᱜ ᱠᱟᱱᱟ ᱡᱮ ᱟᱵᱚᱱᱟᱜ ᱥᱮᱯᱟᱨᱮᱴ ᱟᱭᱰᱮᱱᱴᱤᱴᱤ ᱪᱮᱫ ᱞᱮᱠᱟᱛᱮ ᱦᱟᱨᱟ ᱵᱩᱨᱩ ᱦᱩᱭᱩᱜᱼᱟ᱾ ᱩᱱᱠᱩ ᱫᱚ ᱚᱞᱚᱜ ᱯᱟᱲᱦᱟᱜ ᱛᱮᱠᱚ ᱥᱚᱨᱮᱥ ᱜᱮ ᱛᱟᱵᱚᱱᱟ, ᱴᱟᱠᱟ ᱯᱩᱭᱥᱟᱹ ᱛᱮᱠᱚ ᱥᱚᱨᱮᱥ ᱜᱮ ᱛᱟᱵᱚᱱᱟ, ᱵᱷᱟᱜᱮ ᱵᱷᱟᱜᱮ ᱯᱳᱥᱴ ᱨᱮᱠᱚ ᱛᱟᱦᱮᱱ ᱠᱟᱱᱟ᱾ ᱢᱮᱱᱠᱷᱟᱱ ᱯᱷᱮᱰᱟᱛ ᱨᱮᱜᱮ ᱵᱚᱱ ᱞᱟᱹᱭ ᱠᱟᱫᱟ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟᱭ, ᱟᱢ ᱜᱮ ᱧᱮᱞ ᱦᱩᱭᱩᱜ ᱛᱟᱢᱟ᱾ ᱱᱩᱭ ᱢᱟ ᱫᱚ ᱡᱚᱠᱷᱚᱱ ᱜᱮ ᱟᱵᱚᱱᱟᱜ ᱚᱞ ᱪᱤᱠᱤ ᱞᱟᱹᱜᱤᱫ ᱦᱩᱞᱥᱟᱹᱭ ᱪᱟᱞᱟᱜ ᱠᱟᱱᱟ, ᱩᱱ ᱚᱠᱛᱚ ᱤᱧ ᱟᱭᱟᱜ ᱚᱱᱟ ᱠᱟᱛᱷᱟᱭ ᱞᱟᱹᱭ ᱠᱟᱱᱟ, ᱫᱟᱫᱟ, ᱡᱚᱠᱷᱚᱱ ᱦᱩᱞᱥᱟᱹᱭ ᱪᱟᱞᱟᱜ ᱠᱟᱱᱟ, ᱚᱱᱟ ᱦᱩᱞᱥᱟᱹᱭ ᱚᱠᱛᱚ ᱨᱮ ᱡᱚᱠᱷᱚᱱ ᱟᱵᱚ ᱜᱚᱴᱟ ᱜᱮ ᱨᱳᱰ ᱵᱚᱱ ᱡᱟᱢ ᱮᱫᱟ, ᱩᱱ ᱥᱚᱢᱚᱭ ᱤᱧ ᱚᱱᱟ ᱛᱤᱱᱟᱹᱜ ᱜᱟᱱ ᱵᱟᱥ ᱵᱟᱠᱚ ᱛᱤᱸᱜᱩᱭᱮᱫᱟ, ᱚᱸᱰᱮ ᱚᱱᱟ ᱤᱧ ᱢᱤᱫᱴᱟᱝ ᱵᱮᱜᱽ ᱜᱚᱜ ᱠᱟᱛᱮ, ᱢᱤᱫᱴᱟᱝ ᱥᱤᱭᱳᱜ ᱦᱟᱯᱟ ᱞᱮᱠᱟᱱᱟᱜ ᱦᱟᱯᱟ ᱥᱟᱵ ᱠᱟᱛᱮ ᱡᱷᱚᱛᱚ ᱵᱟᱥ ᱜᱟᱹᱰᱤ ᱫᱟᱞ ᱨᱟᱹᱯᱩᱫ ᱤᱫᱤ ᱞᱮᱫᱟ᱾ ᱱᱚᱣᱟ ᱫᱚ ᱪᱮᱫ ᱠᱷᱟᱹᱛᱤᱨ? ᱱᱚᱣᱟ ᱫᱚ ᱯᱟᱹᱨᱥᱤ ᱠᱷᱟᱹᱛᱤᱨ ᱜᱮ᱾ ᱟᱫᱚ ᱡᱚᱠᱷᱚᱱ ᱢᱮᱛᱟᱭ ᱠᱟᱱᱟ, ᱱᱚᱣᱟ ᱟᱢ ᱫᱚ ᱵᱟᱢ ᱨᱟᱹᱯᱩᱫ ᱟᱠᱟᱫᱟ, ᱱᱚᱣᱟ ᱫᱚ ᱦᱩᱭᱩᱜ ᱠᱟᱱᱟ ᱥᱮᱨᱢᱟ ᱯᱩᱨᱤ ᱠᱷᱚᱱ ᱯᱟᱹᱨᱥᱤ ᱥᱤᱧ ᱪᱟᱸᱫᱚ ᱟᱢᱮ ᱞᱟᱹᱭ ᱠᱟᱜ ᱢᱮᱭᱟᱭ, ᱞᱚᱠᱠᱷᱚᱱ ᱠᱤᱥᱠᱩ, ᱟᱢ ᱱᱚᱣᱟ ᱯᱟᱹᱨᱥᱤ ᱥᱟᱜᱟᱲ ᱜᱟᱹᱰᱤ ᱥᱮ ᱯᱟᱹᱨᱥᱤ ᱨᱮᱱᱟᱜ ᱜᱚᱜ ᱵᱷᱩᱨᱤ ᱫᱚ ᱟᱢ ᱦᱟᱛᱟᱣ ᱛᱮᱜᱮ ᱦᱩᱭᱩᱜ ᱛᱟᱢᱟ ᱟᱨ ᱟᱢ ᱫᱚ ᱱᱚᱣᱟ ᱠᱟᱹᱢᱤ ᱛᱮᱜᱮ ᱦᱩᱭᱩᱜ ᱛᱟᱢᱟ᱾ ᱚᱱᱠᱟᱜᱮ ᱛᱮᱦᱮᱧ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱥᱟᱱᱛᱟᱲᱤ ᱚᱱᱚᱞᱤᱭᱟᱹ ᱵᱚᱭᱦᱟ ᱢᱤᱥᱤ ᱠᱚ ᱢᱮᱱᱟᱜ ᱠᱚᱣᱟ, ᱥᱟᱱᱟᱢ ᱠᱚᱜᱮ ᱛᱮᱦᱮᱧ ᱫᱚ ᱜᱩᱨᱩ ᱜᱚᱢᱠᱮᱭᱟᱜ ᱛᱷᱩᱢ ᱫᱟᱲᱮ ᱧᱟᱢ ᱠᱟᱛᱮ, ᱟᱵᱚ ᱥᱟᱹᱫᱷᱩ ᱨᱟᱢᱪᱟᱸᱫᱽ ᱢᱩᱨᱢᱩᱣᱟᱜ ᱛᱷᱩᱢ ᱫᱟᱲᱮ ᱧᱟᱢ ᱠᱟᱛᱮ, ᱨᱟᱢᱫᱟᱥ ᱴᱩᱰᱩ, ᱥᱟᱨᱚᱫᱟ ᱯᱨᱚᱥᱟᱫᱽ ᱠᱤᱥᱠᱩᱣᱟᱜ ᱛᱮᱦᱮᱧ ᱫᱚ ᱵᱷᱟᱨᱚᱛ ᱫᱤᱥᱚᱢ ᱛᱟᱞᱟᱨᱮ ᱟᱵᱚ ᱫᱚ ᱟᱹᱰᱤ ᱢᱟᱨᱟᱝ ᱟᱸᱜᱤᱵᱷᱟᱨ ᱢᱮᱱᱟᱜ ᱛᱟᱵᱚᱱᱟ᱾ ᱥᱩᱵᱨᱚᱛ ᱵᱟᱥᱠᱮ ᱮᱱᱟ ᱯᱷᱮᱰᱟᱛ ᱨᱮ ᱞᱟᱹᱭ ᱠᱮᱫᱟᱭ, ᱛᱮᱦᱮᱧ ᱤᱧᱟᱹᱜ ᱦᱟᱨᱟ ᱵᱩᱨᱩ ᱫᱚ ᱱᱚᱣᱟ ᱚᱱᱚᱞᱤᱭᱟᱹ ᱜᱟᱶᱛᱟ ᱨᱮᱜᱮ᱾ ᱱᱚᱰᱮ ᱜᱮ ᱛᱚᱞᱟ ᱟᱠᱟᱱᱟ, ᱱᱚᱰᱮ ᱠᱷᱚᱱ ᱜᱮ ᱵᱟᱹᱭ ᱵᱟᱹᱭ ᱛᱮᱧ ᱦᱟᱨᱟ ᱟᱠᱟᱱᱟ᱾ ᱟᱨ ᱤᱧᱟᱹᱜ ᱡᱤᱵᱚᱱ ᱨᱮ ᱜᱟᱹᱰᱭᱟᱹ ᱩᱛᱟᱹᱨ ᱟᱠᱟᱱᱟ᱾ ᱟᱨ ᱚᱱᱟ ᱨᱮᱱᱟᱜ ᱮᱱᱮᱢ ᱞᱮᱠᱟ ᱛᱮᱜᱮ ᱯᱚᱫᱽᱢᱚᱥᱨᱤ ᱮᱣᱟᱨᱰ ᱦᱚᱸ ᱡᱟᱹᱱᱤᱡ ᱵᱷᱟᱨᱚᱛ ᱥᱚᱨᱠᱟᱨ ᱮ ᱮᱢ ᱠᱟᱣᱫᱤᱧᱟ ᱯᱚᱪᱷᱤᱢ ᱵᱟᱝᱞᱟ᱾ ᱛᱟᱭᱚᱢ ᱩᱛᱟᱹᱨ ᱟᱠᱟᱱᱟ ᱠᱚ, ᱱᱩᱠᱩᱣᱟᱜ ᱫᱚ ᱯᱟᱹᱨᱥᱤ ᱵᱟᱹᱱᱩᱜ ᱛᱟᱠᱚᱣᱟ, ᱥᱟᱶᱦᱮᱫ ᱵᱟᱹᱱᱩᱜ ᱛᱟᱠᱚᱣᱟ, ᱨᱚᱲ ᱠᱚ ᱦᱤᱨᱠᱟᱹ ᱟᱠᱟᱱ, ᱚᱱᱠᱟᱱ ᱢᱤᱫᱴᱟᱝ ᱯᱨᱚᱛᱤᱱᱤᱫᱷᱤ, ᱨᱤᱯᱨᱮᱡᱮᱱᱴᱮᱴᱤᱵᱷ, ᱟᱠᱚᱣᱟᱜ ᱯᱟᱹᱨᱥᱤ, ᱥᱟᱶᱦᱮᱫ, ᱞᱟᱭᱼᱞᱟᱠᱪᱟᱨ, ᱱᱮᱢᱟᱪᱟᱨ ᱥᱟᱢᱟᱝ ᱥᱩᱨ ᱛᱮ ᱰᱟᱦᱨᱟᱣ ᱟᱹᱜᱩ ᱨᱮᱱᱟᱜ ᱡᱚᱠᱷᱚᱱᱮ ᱨᱤᱠᱟᱹᱭᱮᱫᱟᱭ, ᱛᱟᱦᱞᱮ ᱱᱩᱭ ᱫᱚ ᱢᱟᱱᱚᱛ ᱮᱢ ᱛᱮᱜᱮ ᱦᱩᱭᱩᱜᱼᱟ᱾ ᱚᱱᱟ ᱛᱮᱜᱮ ᱟᱵᱚ ᱯᱚᱪᱷᱤᱢ ᱵᱟᱝᱞᱟ ᱨᱤᱱᱤᱡ ᱢᱟᱱᱚᱛᱤᱭᱟᱹ ᱢᱩᱠᱷᱭᱚᱢᱚᱱᱛᱨᱤ ᱢᱚᱢᱚᱛᱟ ᱵᱚᱱᱫᱳᱯᱟᱫᱽᱫᱷᱟᱭ ᱩᱱᱤ ᱡᱷᱟᱲᱜᱨᱟᱢ ᱥᱴᱮᱰᱤᱭᱟᱢ ᱨᱮ ᱢᱟᱹᱱ ᱢᱟᱱᱚᱛ ᱥᱟᱞᱟᱜ ᱵᱚᱝᱜᱚ ᱵᱤᱵᱷᱩᱥᱚᱱ ᱥᱤᱨᱯᱟᱹᱭ ᱪᱟᱞ ᱠᱟᱣᱫᱤᱧᱟᱭ᱾ ᱱᱚᱣᱟ ᱫᱚ ᱪᱟᱞ ᱥᱩᱢᱩᱝ ᱫᱚ ᱵᱟᱝ, ᱟᱵᱚ ᱥᱟᱱᱟᱢ ᱠᱚᱜᱮ ᱵᱚᱱ ᱵᱟᱰᱟᱭᱟ ᱡᱟᱦᱟᱸ ᱛᱤᱱᱟᱹᱜ ᱵᱚᱭᱦᱟ ᱢᱤᱥᱤ ᱠᱚ ᱮᱠᱟᱰᱮᱢᱤ ᱮᱣᱟᱨᱰ ᱯᱮ ᱧᱟᱢᱮᱫ ᱛᱟᱵᱚᱱᱟ, ᱥᱮ ᱡᱟᱦᱟᱸ ᱛᱤᱱᱟᱹᱜ ᱢᱟᱹᱱ ᱥᱤᱨᱯᱟᱹ ᱯᱮ ᱧᱟᱢᱮᱫ ᱛᱟᱵᱚᱱᱟ, ᱱᱚᱣᱟ ᱫᱚ ᱠᱷᱟᱹᱞᱤ ᱚᱱᱟ ᱥᱤᱨᱯᱟᱹ ᱟᱹᱜᱩ ᱠᱟᱛᱮ ᱚᱲᱟᱜ ᱨᱮ ᱫᱩᱲᱩᱵ ᱛᱷᱤᱨ ᱞᱟᱹᱜᱤᱫ ᱫᱚ ᱵᱟᱝ᱾ ᱱᱚᱣᱟ ᱫᱚ ᱵᱟᱠᱚ ᱡᱟᱹᱯᱤᱫ ᱦᱚᱪᱚ ᱟᱵᱚᱱ ᱜᱮᱭᱟ᱾ ᱯᱟᱹᱨᱥᱤ ᱥᱤᱧ ᱪᱟᱸᱫᱚ ᱟᱵᱚ ᱜᱟᱞᱚᱪ ᱵᱮᱨᱮᱫ ᱵᱚᱱ ᱜᱮᱭᱟᱭ᱾ ᱟᱢ ᱫᱚ ᱮᱵᱷᱮᱱᱚᱜ ᱢᱮ᱾ ᱥᱟᱱᱟᱢ ᱠᱷᱮᱨᱣᱟᱞ ᱥᱟᱶᱛᱟ ᱨᱮᱱ ᱢᱟᱹᱱᱢᱤ ᱠᱚ ᱪᱮᱸᱜᱷᱟᱣ ᱠᱚᱢ᱾ ᱪᱮᱫᱟᱜ ᱥᱮ ᱡᱟᱦᱟᱸᱭ ᱠᱚ ᱮᱴᱟᱜ ᱰᱟᱦᱟᱨ ᱛᱮᱠᱚ ᱰᱟᱦᱟᱨᱟᱜ ᱠᱟᱱ ᱨᱮᱦᱚᱸ, ᱩᱱᱠᱩ ᱰᱟᱦᱟᱨᱟᱣ ᱟᱹᱜᱩ ᱞᱟᱹᱜᱤᱫ ᱫᱚ ᱟᱵᱚᱣᱟᱜ ᱞᱮᱠ ᱠᱟᱱ ᱜᱮᱭᱟ᱾ ᱟᱨ ᱚᱱᱟ ᱞᱟᱹᱜᱤᱫ ᱛᱮ ᱟᱵᱚᱨᱮᱱ ᱠᱷᱮᱨᱣᱟᱞ ᱥᱟᱶᱛᱟ ᱨᱮᱱ ᱚᱱᱚᱞᱤᱭᱟᱹ ᱯᱷᱩᱨᱜᱟᱹᱞ ᱤᱯᱤᱞ ᱞᱮᱠᱟ ᱱᱤᱛᱚᱜ ᱫᱚ ᱜᱚᱴᱟ ᱵᱷᱟᱨᱚᱛ ᱫᱤᱥᱚᱢ ᱨᱮᱠᱚ ᱡᱷᱟᱞᱠᱟᱜ ᱠᱟᱱ ᱛᱟᱵᱚᱱᱟ᱾ ᱛᱮᱦᱮᱧ ᱚᱱᱚᱞᱤᱭᱟᱹ ᱠᱚ ᱡᱟᱦᱟᱸ ᱯᱚᱛᱚᱵ ᱯᱟᱛᱷᱟᱢ ᱠᱚ ᱪᱷᱟᱯᱟᱭᱮᱫ ᱛᱟᱵᱚᱱᱟ, ᱚᱱᱟ ᱯᱟᱲᱦᱟᱣ ᱨᱮᱱ ᱦᱚᱲ ᱫᱚᱠᱚ ᱢᱟᱦᱨᱚᱜ ᱜᱮ ᱛᱟᱵᱚᱱᱟ᱾ ᱚᱱᱟᱛᱮ ᱟᱵᱚᱭᱤᱡ ᱚᱧᱡᱚᱱ ᱠᱚᱨᱢᱚᱠᱟᱨ ᱥᱮ ᱡᱟᱦᱟᱸᱭ ᱚᱱᱠᱟᱱ ᱢᱟᱪᱮᱫ ᱦᱩᱫᱟᱹ ᱨᱮ ᱜᱚᱢᱠᱮ ᱠᱚ ᱢᱮᱱᱟᱜ ᱠᱚ ᱛᱟᱵᱚᱱᱟ, ᱟᱵᱚ ᱯᱟᱹᱴᱷᱩᱣᱟᱹ ᱠᱚ ᱯᱟᱲᱦᱟᱣ ᱞᱟᱹᱜᱤᱫ ᱛᱮ ᱱᱮᱦᱚᱨ ᱟᱠᱚ ᱯᱮ, ᱨᱟᱹᱥᱠᱟᱹ ᱦᱚᱪᱚ ᱠᱚᱯᱮ᱾ ᱤᱭᱩᱱᱤᱵᱷᱟᱨᱥᱤᱴᱤ ᱨᱮ ᱛᱤᱱᱟᱹᱜ ᱜᱤᱫᱽᱨᱟᱹ ᱢᱮᱱᱟᱜ ᱠᱚᱣᱟ, ᱩᱱᱠᱩ ᱠᱚᱢᱯᱟᱞᱥᱟᱨᱤ ᱠᱚᱯᱮ, ᱥᱟᱱᱛᱟᱲᱤ ᱢᱮᱜᱟᱡᱤᱱ ᱠᱚ ᱯᱟᱲᱦᱟᱣ ᱢᱟ, ᱥᱟᱱᱛᱟᱲᱤ ᱡᱟᱦᱟᱸ ᱛᱤᱱᱟᱹᱜ ᱵᱳᱭ ᱠᱚ ᱩᱰᱩᱠ ᱠᱟᱱᱟ, ᱚᱱᱟ ᱠᱚ ᱯᱟᱲᱦᱟᱣ ᱢᱟ᱾ ᱠᱚᱞᱮᱡᱽ ᱨᱮ ᱦᱚᱸ ᱥᱴᱩᱰᱮᱱᱴ ᱠᱚᱦᱚᱸ ᱠᱚ ᱢᱮᱛᱟ ᱠᱚᱢᱟ, ᱟᱯᱮ ᱯᱟᱲᱦᱟᱜ ᱛᱟᱵᱚᱱ ᱯᱮ᱾ ᱥᱠᱩᱞ ᱨᱮᱱ ᱜᱤᱫᱽᱨᱟᱹ ᱠᱚᱦᱚᱸ ᱠᱚ ᱯᱟᱲᱦᱟᱜ ᱢᱟ, ᱱᱚᱣᱟ ᱩᱱ ᱠᱷᱚᱱ ᱜᱮ ᱦᱮᱣᱟ ᱦᱩᱭᱩᱜᱼᱟ᱾ ᱪᱮᱫᱟᱜ ᱥᱮ ᱤᱧᱟᱹᱜ ᱥᱟᱶᱦᱮᱫ ᱪᱚᱨᱪᱟ ᱫᱚ ᱮᱛᱚᱦᱚᱵ ᱞᱮᱱ ᱛᱤᱧᱟ ᱥᱠᱩᱞ ᱡᱤᱵᱚᱱ ᱠᱷᱚᱱ ᱜᱮ᱾ ᱡᱚᱠᱷᱚᱱ ᱯᱚᱪᱷᱤᱢ ᱵᱟᱝᱞᱟ ᱥᱚᱨᱠᱟᱨ ᱯᱚᱪᱷᱤᱢ ᱵᱟᱝᱞᱟ ᱯᱚᱛᱨᱤᱠᱟᱭ ᱩᱪᱷᱟᱹᱱ ᱛᱟᱦᱮᱸᱫ, ᱩᱱ ᱥᱚᱢᱚᱭ ᱚᱱᱟ ᱨᱮᱧ ᱚᱞ ᱛᱟᱦᱮᱸᱫ᱾ ᱚᱞ ᱯᱳᱭᱞᱳ ᱚᱞ ᱡᱚᱠᱷᱚᱱ ᱢᱩᱪᱟᱹᱫ ᱮᱱᱟ, ᱚᱱᱟ ᱨᱮᱱᱟᱜ ᱡᱮ ᱚᱥᱟᱢᱵᱷᱮᱲ ᱢᱤᱫᱴᱟᱝ ᱨᱟᱹᱥᱠᱟᱹ, ᱚᱱᱮ ᱚᱱᱟ ᱨᱟᱹᱥᱠᱟᱹ ᱛᱮᱦᱮᱧ ᱟᱵᱚᱨᱮᱱ ᱡᱟᱦᱟᱸᱭ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮᱱ ᱯᱟᱹᱴᱷᱩᱣᱟᱹ ᱠᱚ ᱢᱮᱱᱟᱜ ᱠᱚ ᱛᱟᱵᱚᱱᱟ, ᱩᱱᱠᱩ ᱛᱟᱞᱟᱨᱮ ᱥᱟᱨᱥᱟᱣ ᱦᱩᱭᱩᱜ ᱛᱟᱵᱚᱱᱟ᱾ ᱛᱮᱦᱮᱧ ᱟᱵᱚ 19ᱛᱚᱢᱚ ᱱᱚᱰᱮ ᱯᱚᱪᱷᱤᱢ ᱵᱟᱝᱞᱟ ᱪᱟᱸᱜᱟ ᱥᱟᱱᱛᱟᱲᱤ ᱚᱱᱚᱞᱤᱭᱟᱹ ᱜᱟᱶᱛᱟ ᱵᱤᱫᱩᱨ ᱦᱤᱨᱢᱤᱞ ᱵᱚᱱ ᱫᱚᱦᱚ ᱟᱠᱟᱫᱟ᱾ ᱢᱟᱦᱨᱚᱜ ᱠᱷᱟᱹᱛᱤᱨ ᱜᱮ ᱛᱮᱦᱮᱧ ᱟᱵᱚ ᱵᱚᱱ ᱛᱟᱭᱚᱢ ᱟᱠᱟᱱᱟ᱾ ᱥᱟᱶᱛᱟ ᱥᱮᱪᱮᱫ ᱞᱟᱠᱪᱟᱨ ᱥᱮᱢᱞᱮᱫ ᱡᱟᱦᱟᱸ ᱜᱩᱨᱩ ᱜᱚᱢᱠᱮ ᱛᱮᱭᱟᱨ ᱦᱚᱴᱚ ᱞᱮᱫᱟᱭ, ᱛᱮᱦᱮᱧ ᱚᱱᱟ ᱡᱷᱩᱯᱲᱩ ᱵᱟᱲᱮ ᱫᱟᱨᱮ ᱞᱮᱠᱟᱱ ᱥᱚᱝᱜᱚᱴᱷᱚᱱ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱚᱱᱟ ᱨᱮᱱᱟᱜ ᱪᱷᱟᱢᱰᱟ ᱞᱟᱛᱟᱨ ᱨᱮ ᱥᱟᱱᱟᱢ ᱠᱚ ᱥᱚᱝᱥᱛᱷᱟ ᱠᱚ ᱢᱮᱱᱟᱜᱼᱟ᱾ ᱚᱱᱟᱛᱮ ᱥᱟᱱᱟᱢ ᱠᱚᱴᱷᱮᱱ ᱜᱮ ᱱᱮᱦᱚᱨ ᱡᱮ ᱱᱚᱝᱠᱟᱱᱟᱜ ᱢᱤᱫᱴᱟᱝ ᱟᱠᱷᱲᱟ ᱠᱚᱨᱮ ᱡᱚᱠᱷᱚᱱ ᱜᱮ ᱱᱚᱰᱮ ᱵᱚᱞᱚᱨᱟᱢᱯᱩᱨ ᱞᱮᱠᱟᱱ ᱢᱤᱫᱴᱟᱝ ᱡᱟᱭᱜᱟ ᱨᱮ ᱱᱚᱰᱮ ᱡᱚᱠᱷᱚᱱ ᱦᱮᱞᱢᱮᱫ ᱦᱩᱭᱩᱜ ᱠᱟᱱᱟ, ᱞᱟᱦᱟᱛᱮ ᱢᱤᱫᱴᱟᱝ ᱫᱷᱚᱨᱚᱢ ᱢᱤᱫᱩᱱ ᱱᱚᱰᱮ ᱜᱮ ᱦᱩᱭ ᱞᱮᱱᱟ᱾ ᱟᱨ ᱱᱚᱣᱟ ᱵᱚᱞᱚᱨᱟᱢᱯᱩᱨ ᱨᱮᱜᱮ ᱤᱧᱟᱹᱜ ᱜᱟᱭᱟᱱ ᱠᱚᱦᱚᱸ ᱟᱹᱰᱤ ᱩᱛᱟᱹᱨ ᱜᱮᱞᱮ ᱩᱫᱩᱜ ᱟᱠᱟᱫᱟ᱾ ᱚᱱᱠᱟᱱ ᱥᱟᱹᱜᱩᱱ ᱴᱷᱟᱶ ᱨᱮ ᱛᱮᱦᱮᱧ ᱟᱨᱚ ᱥᱮᱴᱮᱨ ᱠᱟᱛᱮ ᱟᱹᱰᱤ ᱨᱟᱹᱥᱠᱟᱹᱧ ᱟᱴᱠᱟᱨ ᱮᱫᱟ᱾ ᱪᱮᱫᱟᱜ ᱥᱮ ᱱᱚᱜᱼᱚ ᱱᱚᱝᱠᱟᱱ ᱥᱮᱪᱮᱫ ᱟᱱ ᱴᱷᱟᱶ ᱠᱚᱨᱮ ᱟᱵᱚᱨᱮᱱ ᱦᱚᱲ ᱠᱚ ᱦᱮᱡ ᱞᱮᱱᱠᱷᱟᱱ ᱱᱟᱯᱟᱭᱚᱜᱼᱟ᱾ ᱴᱷᱤᱠ ᱜᱮᱭᱟ, ᱵᱟᱝ ᱵᱩᱡᱷᱟᱹᱣ ᱨᱮᱦᱚᱸ ᱢᱮᱱᱠᱷᱟᱱ ᱵᱟᱹᱭ ᱵᱟᱹᱭ ᱛᱮᱢ ᱵᱩᱡᱷᱟᱹᱣ ᱜᱮᱭᱟ᱾ ᱢᱮᱱᱠᱷᱟᱱ ᱟᱵᱚ ᱵᱚᱱ ᱧᱮᱞ ᱟᱠᱟᱫᱟ, ᱡᱟᱦᱟᱸᱨᱮ ᱮᱱᱮᱡ ᱥᱮᱨᱮᱧ ᱟᱠᱷᱲᱟ ᱛᱮᱭᱟᱨᱚᱜᱼᱟ, ᱧᱮᱞᱟᱵᱚᱱ ᱩᱱ ᱫᱚ ᱦᱚᱲ ᱵᱟᱠᱚ ᱥᱟᱦᱚᱵᱼᱟ᱾ ᱟᱵᱚ ᱫᱚ ᱚᱱᱛᱮ ᱜᱮ ᱵᱮᱥᱤ ᱵᱚᱱ ᱨᱩᱥᱤᱠᱟᱜ ᱠᱟᱱᱟ᱾ ᱵᱟᱲᱟᱭ ᱜᱚᱨᱚᱵ ᱦᱚᱸ ᱜᱚᱨᱚᱵ ᱟᱴᱠᱟᱨᱚᱜ ᱜᱮᱭᱟ᱾ ᱛᱮᱦᱮᱧ ᱟᱵᱚ ᱥᱟᱶᱛᱟ ᱨᱮ ᱱᱩᱱᱟᱹᱜ ᱵᱷᱟᱜᱮ ᱵᱷᱟᱜᱮ ᱥᱤᱝᱜᱟᱨ ᱥᱮ ᱥᱮᱨᱮᱧ ᱨᱩᱥᱤᱠᱟ ᱠᱚᱠᱚ ᱟᱢᱫᱟᱱᱤ ᱠᱟᱱ ᱛᱟᱵᱚᱱᱟ, ᱥᱟᱸᱜᱮ ᱠᱟᱱ ᱛᱟᱵᱚᱱᱟ ᱠᱚ, ᱡᱟᱦᱟᱸ ᱫᱚ ᱜᱚᱨᱚᱵ ᱟᱴᱠᱟᱨᱚᱜᱼᱟ᱾ ᱪᱮᱫᱟᱜ ᱥᱮ ᱮᱱᱮᱡ ᱥᱮᱨᱮᱧ ᱥᱮᱫ ᱛᱮᱫᱚ ᱟᱵᱚ ᱫᱚᱵᱚᱱ ᱡᱤᱭᱟᱹᱲ ᱜᱮᱭᱟ᱾ ᱱᱚᱣᱟ ᱫᱚ ᱦᱟᱯᱲᱟᱢ ᱠᱚᱣᱟᱜ ᱮᱱᱮᱢ᱾ ᱡᱟᱹᱱᱤᱡ ᱢᱚᱱᱮ ᱦᱩᱭᱩᱜ ᱠᱟᱱᱟ ᱪᱷᱤᱛᱟᱹ ᱯᱩᱴᱩᱨ ᱫᱟᱱᱜᱤ ᱯᱩᱴᱜᱤ ᱡᱟᱹᱱᱤᱡ ᱥᱮᱨᱢᱟ ᱯᱩᱨᱤ ᱠᱷᱚᱱ ᱟᱵᱚ ᱫᱚ ᱮᱱᱮᱡ ᱥᱮᱨᱮᱧ ᱞᱟᱹᱜᱤᱫ ᱜᱮ ᱵᱟᱹᱲᱛᱤ ᱛᱩᱢᱫᱟᱜ ᱵᱚ ᱪᱟᱞᱟᱣ ᱠᱟᱱᱟ᱾ ᱚᱱᱟᱛᱮ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ, ᱵᱤᱫᱩ ᱪᱟᱸᱫᱟᱱ ᱵᱚᱱ ᱧᱩᱢ ᱠᱤᱱᱟ, ᱫᱷᱩᱯ ᱫᱷᱩᱬᱟᱹ ᱠᱤᱱᱟ ᱵᱚᱱ ᱛᱩᱯᱩ ᱥᱟᱯᱷᱟ ᱠᱟᱛᱮ᱾ ᱱᱮᱦᱚᱨ ᱵᱟᱵᱚᱱ, ᱪᱮᱫᱟᱜ ᱟᱞᱮ ᱱᱤᱛ ᱦᱚᱸ ᱠᱷᱮᱨᱣᱟᱞ ᱢᱟᱱᱣᱟ ᱠᱚᱫᱚ ᱥᱮᱪᱮᱫ ᱛᱮᱫᱚ ᱛᱟᱭᱚᱢᱚᱜ ᱠᱟᱱ ᱜᱮ? ᱪᱮᱫᱟᱜ?